ᱦᱩᱭᱱᱟ᱾ ᱱᱩᱠᱩ ᱫᱚ ᱨᱟᱱ ᱴᱟᱲᱮ ᱠᱚᱲᱟ ᱠᱟᱱᱟ ᱠᱚ ᱛᱟᱞᱮ᱾ ᱟᱹᱛᱩ ᱢᱟᱪᱠᱟᱱᱫᱟᱱᱟ᱾ ᱛᱚ ᱚᱠᱚᱭ ᱠᱚ ᱵᱚᱞᱮ ᱫᱟᱫᱟ? ᱟᱹᱛᱩ ᱴᱚᱞᱟ ᱨᱮ ᱱᱟᱯᱟᱭ ᱵᱩᱜᱤ ᱵᱚᱞᱮ ᱱᱟᱯᱟᱭ ᱨᱮᱜᱮ ᱵᱚ ᱛᱟᱦᱮᱱ ᱢᱟ, ᱚᱱᱟ ᱤᱫᱤ ᱠᱟᱛᱮ ᱨᱟᱱ ᱠᱚ ᱟᱹᱜᱩ ᱟᱠᱟᱫ ᱱᱟᱦᱟᱜ᱾ ᱟᱨ ᱱᱚᱰᱮ ᱠᱚ ᱵᱮᱱᱟᱣᱮᱫᱼᱟ, ᱛᱟᱨᱯᱚᱨᱮ ᱱᱟᱦᱟᱜ ᱚᱲᱟᱜ ᱚᱲᱟᱜ ᱪᱷᱟᱴᱠᱟ ᱪᱷᱟᱴᱠᱟ ᱛᱚᱯᱟ ᱦᱩᱭᱩᱜᱼᱟ᱾ ᱱᱚᱜᱼᱚ ᱱᱚᱝᱠᱟ᱾ ᱟᱨ ᱱᱩᱭ ᱛᱟᱞᱮ ᱢᱤᱫᱴᱤᱡ ᱤᱭᱟᱹ ᱵᱟᱞᱟ, ᱢᱤᱠᱥᱪᱟᱨ ᱵᱟᱞᱟ᱾ ᱵᱩᱡᱽᱱᱤ ᱵᱟᱠᱷᱟᱱ ᱨᱟᱱ ᱥᱟᱢᱟᱜ᱾ ᱰᱮᱴ 25, ᱨᱚᱵᱤᱵᱟᱨ ᱦᱤᱞᱳᱜ᱾ ᱟᱹᱰᱤ ᱢᱟᱨᱟᱝ ᱢᱟᱨᱟᱝ ᱚᱡᱷᱟ ᱠᱟᱱᱟ ᱠᱚ ᱛᱟᱞᱮ ᱱᱩᱠᱩ ᱫᱚ ᱦᱟᱸᱜ᱾ ᱚᱡᱷᱟ ᱛᱟᱞᱮ᱾ ᱱᱚᱣᱟ ᱫᱚ ᱱᱟᱜ ᱵᱷᱩᱡᱽᱱᱤ ᱨᱮᱭᱟᱜ ᱞᱮ ᱴᱷᱮᱠᱟᱣ ᱛᱚᱯ ᱠᱟᱜ ᱠᱟᱱᱟ᱾ ᱢᱟᱨᱮ ᱰᱟᱺᱜᱩᱣᱟᱹ ᱠᱚᱲᱟ ᱱᱚᱰᱮ ᱦᱤᱡᱩᱜ ᱠᱟᱱᱟ᱾ ᱢᱟᱨᱮ ᱰᱟᱺᱜᱩᱣᱟᱹ ᱠᱚᱲᱟ ᱱᱟᱜ ᱵᱷᱤᱰᱤᱭᱳ ᱪᱚ ᱠᱚᱨᱟᱣ ᱢᱮ᱾ ᱥᱚᱵᱟᱱ ᱵᱟᱲᱡᱟ ᱜᱤᱧ ᱧᱮᱞ ᱮᱫᱟ ᱟᱨ ᱱᱮ ᱪᱷᱳᱴᱳ᱾ ᱡᱚᱛᱚ ᱠᱚ ᱢᱮᱱᱟ ᱮᱠ ᱱᱚᱢᱵᱚᱨ ᱦᱩᱭᱩᱜ ᱠᱟᱱᱟ, ᱟᱨ ᱯᱷᱚᱥ ᱮᱢ ᱢᱮᱱᱟ ᱪᱮᱫ ᱞᱮᱠᱟ ᱠᱟᱛᱷᱟ ᱠᱟᱱᱟ? ᱱᱮ ᱪᱷᱳᱴᱳ᱾ ᱛᱤᱱᱟᱹᱜ ᱠᱚ ᱵᱟᱨᱤᱥᱤ ᱛᱩᱨᱩᱭ ᱵᱤᱱ ᱞᱮᱠᱷᱟᱱᱟ ᱪᱮ? ᱦᱳᱭ᱾ ᱵᱟᱨᱤᱥᱤ ᱛᱩᱨᱩᱭ᱾ ᱰᱩᱝᱨᱤ ᱴᱚᱞᱟ ᱢᱤᱫ ᱫᱷᱟᱣ ᱵᱚᱱ ᱠᱩᱴᱨᱟᱹ ᱯᱮ᱾ ᱪᱟᱵᱟᱭᱮᱱᱟ ᱚᱸᱰᱮ? ᱦᱩᱭᱱᱟ ᱪᱮ ᱵᱟᱝ? ᱦᱚᱸ, ᱫᱩᱠᱩ ᱫᱚ ᱛᱚᱵᱮ ᱪᱟᱞᱟᱣ ᱟᱠᱟᱱᱟ᱾ ᱩᱱᱤ ᱫᱚ ᱠᱟᱹᱢᱤ ᱥᱮᱱ ᱟᱠᱟᱱᱟ᱾ ᱟᱪᱪᱷᱟ, ᱫᱩᱠᱩ ᱫᱚ ᱩᱱᱤ ᱠᱟᱹᱢᱤ ᱪᱟᱞᱟᱣ ᱟᱠᱟᱱᱟ᱾ ᱱᱚᱰᱮ ᱦᱟᱹᱨ ᱢᱮ, ᱱᱚᱰᱮ ᱠᱷᱚᱱ ᱟᱢᱟᱜ ᱢᱤᱫᱴᱤᱡ ᱦᱟᱹᱨ ᱢᱮ᱾ ᱵᱷᱩᱡᱽᱱᱤ ᱞᱮᱴᱚ ᱠᱤᱱ ᱪᱟᱹᱞᱩ ᱟᱠᱟᱱᱟ ᱩᱱᱠᱤᱱ ᱛᱟᱦᱞᱮ᱾ ᱵᱷᱩᱡᱽᱱᱤ ᱦᱟᱺᱰᱤ᱾ ᱱᱚᱰᱮ ᱯᱩᱨᱟᱹ ᱪᱟᱹᱞᱩ ᱟᱠᱟᱱᱟ ᱥᱤᱢ ᱥᱚᱲᱮ᱾ ᱟᱨ ᱱᱟᱛᱮ ᱨᱮ ᱛᱟᱞᱮ ᱤᱭᱟᱹ ᱢᱮᱱᱟᱜᱼᱟ, ᱢᱩᱸᱫᱽᱨᱤ ᱞᱮᱠᱟᱞᱮ ᱵᱮᱱᱟᱣ ᱟᱠᱟᱫ ᱢᱮᱨᱟ᱾ ᱢᱮᱨᱟ᱾ ᱰᱷᱟᱠᱟ ᱛᱟᱣᱟ᱾ ᱰᱷᱟᱠᱟ ᱛᱟᱣᱟ᱾ ᱟᱨ ᱦᱟᱱᱟ ᱦᱟᱱᱛᱮ ᱨᱮ? ᱪᱷᱟᱠᱚᱞᱟᱜ ᱫᱚᱞᱮ ᱥᱤᱴᱷᱟᱹ ᱜᱚᱫ ᱟᱠᱟᱜᱼᱟ᱾ ᱚᱱᱟ ᱫᱚ ᱪᱟᱵᱟ ᱟᱠᱟᱱᱟ᱾ ᱪᱟᱵᱟ ᱟᱠᱟᱱᱟ᱾ ᱟᱨ ᱦᱟᱱᱟ ᱦᱟᱱᱛᱮ ᱨᱮ ᱢᱮᱱᱟᱜ ᱠᱚᱣᱟ, ᱩᱱᱠᱩ ᱫᱚ ᱞᱮᱴᱚ ᱠᱚ ᱦᱟᱹᱴᱤᱧᱮᱜᱼᱟ᱾ ᱡᱚᱛᱚ ᱠᱟᱹᱞᱩ ᱦᱟᱲᱟᱢ ᱢᱮᱱᱟᱜ ᱠᱚᱣᱟ ᱦᱟᱱᱛᱮ ᱨᱮ᱾ ᱵᱷᱩᱡᱽᱱᱤ ᱵᱩᱰᱷᱤ ᱞᱮ ᱦᱟᱰᱚᱨ ᱜᱤᱰᱤ ᱠᱟᱛᱮ ᱚᱱᱟ ᱤᱫᱤ ᱠᱟᱛᱮ ᱱᱚᱰᱮ ᱯᱩᱨᱟᱹ ᱵᱟᱦᱨᱮ ᱨᱮ ᱪᱟᱹᱞᱩ ᱟᱠᱟᱱᱟ ᱯᱩᱨᱟᱹ ᱜᱟᱢᱟ ᱜᱟᱢᱟ᱾ ᱱᱤᱛᱚᱜ ᱵᱷᱩᱡᱽᱱᱤ ᱵᱚᱸᱜᱟ ᱛᱟᱞᱮ ᱪᱟᱵᱟᱭᱮᱱᱟ, ᱟᱫᱚ ᱱᱤᱛᱚᱜ ᱫᱚ ᱱᱟᱦᱟᱜ ᱞᱤᱧ ᱨᱩᱣᱟᱹᱲ ᱠᱟᱱᱟ᱾ ᱱᱤᱛᱚᱜ ᱦᱟᱺᱰᱤ ᱵᱚᱰᱚᱡ ᱠᱚ ᱥᱟᱵ ᱞᱟᱜ ᱞᱤᱧᱟ, ᱦᱟᱺᱰᱤ᱾ ᱱᱚᱜᱼᱚ ᱱᱚᱝᱠᱟ ᱦᱟᱱᱛᱮ ᱨᱮ ᱦᱤᱡᱩᱜ ᱠᱟᱱᱟ ᱠᱚ, ᱟᱹᱞᱤᱧ ᱞᱤᱧ ᱢᱟᱲᱟᱝ ᱠᱟᱱᱟ᱾ ᱱᱚᱜᱼᱚᱭ ᱦᱟᱺᱰᱤ ᱴᱩᱠᱩᱡ ᱛᱟᱞᱮ ᱦᱩᱭ ᱟᱠᱟᱱᱟ᱾ ᱱᱤᱛᱚᱜ ᱫᱚ ᱵᱚᱸᱜᱟ ᱵᱩᱨᱩ ᱪᱟᱵᱟᱭᱮᱱᱟ ᱟᱨ ᱵᱷᱩᱡᱽᱱᱤ ᱵᱩᱰᱷᱤ ᱦᱚᱸᱞᱮ ᱦᱟᱰᱚᱨ ᱜᱤᱰᱤ ᱠᱮᱫᱟ, ᱪᱟᱵᱟᱭᱮᱱᱟ᱾ ᱫᱷᱤᱱᱟᱹᱝ ᱱᱟᱦᱟᱜ ᱫᱟᱠᱟ ᱵᱟᱦᱨᱮ ᱨᱮ ᱱᱟᱦᱟᱜ ᱞᱮ ᱫᱟᱠᱟᱭᱟ᱾ ᱵᱷᱩᱡᱽᱱᱤ ᱵᱩᱰᱷᱤᱭᱟᱜ ᱩᱛᱩ ᱟᱠᱟᱫᱮᱭᱟ᱾ ᱱᱚᱰᱮ ᱵᱷᱩᱡᱽᱱᱤ ᱵᱩᱰᱷᱤ ᱵᱟᱠᱷᱨᱟ ᱛᱮ ᱡᱚᱛᱚᱣᱟᱜ ᱨᱮᱰᱤ ᱦᱩᱭᱩᱜ ᱠᱟᱱᱟ ᱱᱚᱝᱠᱟ᱾ ᱢᱟᱨᱟᱝ ᱨᱮᱰᱤ ᱠᱮᱜᱼᱟᱢ? ᱨᱮᱰᱤᱭᱮᱱᱟ ᱱᱚᱰᱮ᱾ ᱢᱟ ᱞᱩ ᱢᱮ᱾ ᱦᱳᱭ, ᱢᱟ ᱤᱧ ᱦᱚᱧ ᱮᱢ ᱯᱮᱭᱟ᱾ ᱩᱱᱟᱹᱜ ᱦᱚᱲᱟᱜ ᱪᱮᱫ ᱟᱹᱞᱤᱧ ᱜᱮᱞᱤᱧ ᱧᱩᱭᱟ᱾ ᱧᱩᱭ ᱵᱤᱱ, ᱧᱩᱭ ᱵᱤᱱ᱾ ᱟᱨ ᱦᱟᱹᱱᱠᱩ ᱢᱟᱠᱚ ᱱᱟᱛᱮᱜ ᱠᱟᱱ᱾ ᱢᱟᱢᱩ ᱫᱚ ᱵᱟᱰᱟᱭ ᱠᱟᱫᱟ᱾ ᱥᱚᱵᱟᱱ ᱫᱩᱲᱩᱵ ᱢᱮ᱾ ᱚᱱᱟᱜᱮ ᱡᱳᱥ ᱠᱟᱜ ᱠᱟᱱᱟ᱾ ᱢᱚᱭᱩᱨ ᱵᱚᱭᱦᱟ, ᱫᱩᱲᱩᱵ ᱵᱤᱱ, ᱫᱩᱲᱩᱵ ᱵᱤᱱ, ᱫᱩᱲᱩᱵ ᱵᱤᱱ᱾ ᱢᱟᱨᱟᱝ ᱟᱭᱳ, ᱢᱟ ᱫᱩᱲᱩᱵ ᱵᱤᱱ᱾ ᱫᱩᱲᱩᱵ ᱟᱛᱮᱫ ᱥᱮ ᱢᱟᱨᱟᱝ ᱟᱭᱳ ᱛᱤᱸᱜᱩ᱾ ᱚᱪᱚᱜ ᱢᱮ, ᱱᱚᱰᱮ ᱟᱞᱚᱢ ᱠᱷᱚᱸᱡᱟ᱾ ᱦᱟᱯᱮ ᱯᱮ ᱯᱷᱳᱱ ᱤᱱᱟᱹᱜ ᱜᱮ, ᱦᱟᱯᱮ ᱯᱮ᱾ ᱡᱚᱛᱚ ᱦᱚᱲᱟᱜ ᱤᱧ ᱪᱮ᱾ ᱛᱟᱭᱚᱢ ᱦᱚᱲ ᱠᱚ ᱯᱷᱳᱱ ᱠᱮᱜᱼᱟ᱾ ᱩᱱ ᱡᱚᱦᱚᱜ ᱵᱟ ᱛᱟᱦᱮᱱᱟ᱾ ᱯᱷᱩᱲᱩᱜ ᱯᱮᱨᱮᱡ ᱫᱟᱞ ᱯᱮ ᱛᱚ᱾